ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱚᱞ ᱠᱚ ᱚᱠᱟ ᱞᱮᱠᱟ ᱵᱚᱱ ᱰᱟᱠᱟ ᱥᱮ ᱚᱠᱟ ᱞᱮᱠᱟ ᱵᱚᱱ ᱧᱩᱛᱩᱢ ᱟᱠᱚᱣᱟ, ᱟᱨ ᱚᱞ ᱠᱚ ᱚᱠᱟ ᱞᱮᱠᱟ ᱵᱚᱱ ᱜᱟᱵᱟᱱᱟ, ᱚᱱᱟ ᱜᱮᱵᱚᱱ ᱧᱮᱞᱟ᱾ ᱟᱨ ᱦᱮᱸ, ᱵᱷᱤᱰᱤᱭᱳ ᱡᱩᱫᱤ ᱵᱚᱱ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱢᱟ ᱛᱚᱵᱮ ᱵᱚᱱ ᱮᱛᱚᱦᱚᱵ ᱞᱮᱜᱮ᱾ ᱟᱠ ᱥᱮᱞᱮᱫ ᱚ ᱥᱚᱢᱟᱱ ᱠᱚ, ᱟᱢ ᱥᱮᱞᱮᱫ ᱟ ᱥᱚᱢᱟᱱ ᱢᱟ᱾ ᱤᱝᱞᱤᱥ ᱛᱮᱦᱚᱸ ᱠᱮ ᱡᱩᱠᱛᱚ ᱚ ᱥᱚᱢᱟᱱ ᱠᱚ, ᱮᱢ ᱡᱩᱠᱛᱚ ᱮ ᱥᱚᱢᱟᱱ ᱢᱟ᱾ ᱱᱤᱛᱚᱜ ᱟᱨᱦᱚᱸ ᱵᱚᱱ ᱧᱮᱞᱟ, ᱚᱜ ᱥᱮᱞᱮᱫ ᱚᱦ ᱥᱚᱢᱟᱱ ᱜᱷᱚ, ᱟᱡ ᱥᱮᱞᱮᱫ ᱚᱦ ᱥᱚᱢᱟᱱ ᱡᱷᱚ᱾ ᱤᱝᱞᱤᱥ ᱛᱮᱵᱚᱱ ᱧᱮᱞᱟ, ᱡᱤ ᱡᱩᱠᱛᱚ ᱮᱭᱤᱪ ᱥᱚᱢᱟᱱ ᱡᱤ ᱮᱭᱤᱪ ᱟᱨ ᱡᱮ ᱡᱩᱠᱛᱚ ᱮᱭᱤᱪ ᱥᱚᱢᱟᱱ ᱡᱮ ᱮᱭᱤᱪ᱾ ᱱᱤᱛᱚᱜ ᱟᱨᱦᱚᱸ ᱵᱚᱱ ᱧᱮᱞᱟ, ᱱᱤᱛᱚᱜ ᱵᱚᱱ ᱧᱮᱞᱟ ᱚᱞ ᱠᱚ ᱨᱮᱭᱟᱜ ᱜᱟᱵᱟᱱ, ᱚᱠᱟ ᱞᱮᱠᱟ ᱵᱚᱱ ᱰᱟᱠᱟ ᱟᱨ ᱵᱚᱱ ᱧᱩᱛᱩᱢ ᱟᱠᱚᱣᱟ, ᱚᱱᱟ ᱜᱮᱵᱚᱱ ᱧᱮᱞ ᱞᱮᱜᱮ᱾ ᱚ, ᱟ, ᱤ, ᱩ, ᱨᱤ, ᱮ, ᱳᱭ, ᱚ ᱥᱟᱶᱛᱮ ᱤᱝᱞᱤᱥ ᱛᱮᱦᱚᱸ ᱮᱢ ᱦᱩᱭᱮᱱᱟ᱾ ᱚᱛ, ᱚ, ᱛᱚ, ᱚᱛ, ᱟ, ᱛᱟ, ᱚᱛ, ᱤ, ᱛᱤ, ᱚᱛ, ᱩ, ᱛᱩ, ᱚᱛ, ᱤᱨ, ᱤ, ᱛᱨᱤ, ᱚᱛ, ᱮ, ᱛᱮ, ᱚᱛ, ᱚ, ᱳᱭ, ᱛᱳᱭ, ᱚᱛ, ᱚ, ᱛᱚ᱾ ᱤᱝᱞᱤᱥ ᱛᱮᱦᱚᱸ ᱮᱢ ᱦᱩᱭᱮᱱᱟ᱾ ᱱᱤᱛᱚᱜ ᱟᱨᱦᱚᱸ ᱵᱚᱱ ᱧᱮᱞᱟ, ᱚᱜ, ᱚ, ᱜᱚ, ᱚᱜ, ᱟ, ᱜᱟ, ᱚᱜ, ᱤ, ᱜᱤ, ᱚᱜ, ᱩ, ᱜᱩ, ᱚᱜ, ᱤᱨ, ᱤ, ᱜᱨᱤ, ᱚᱜ, ᱮ, ᱜᱚ, ᱚᱜ, ᱚ, ᱳᱭ, ᱜᱳᱭ, ᱚᱜ, ᱚ, ᱜᱚ᱾ ᱥᱟᱶᱛᱮ ᱤᱝᱞᱤᱥ ᱛᱮ ᱮᱢ ᱦᱩᱭᱮᱱᱟ᱾ ᱱᱤᱛᱚᱜ ᱟᱨᱦᱚᱸ ᱵᱚᱱ ᱧᱮᱞᱟ, ᱚᱞ ᱚ ᱞᱚ, ᱚᱞ ᱟ ᱞᱟ, ᱚᱞ ᱤ ᱞᱤ, ᱚᱞ ᱩ ᱞᱩ, ᱚᱞ ᱤᱨ ᱤ ᱞᱤ, ᱚᱞ ᱮ ᱞᱮ, ᱚᱞ ᱚ ᱳᱭ ᱞᱳᱭ, ᱚᱞ ᱚ ᱞᱚ᱾ ᱤᱝᱞᱤᱥ ᱛᱮᱦᱚᱸ ᱮᱢ ᱦᱩᱭᱱᱟ᱾ ᱟᱠ ᱚ ᱠᱚ, ᱟᱠ ᱟ ᱠᱟ, ᱟᱠ ᱤ ᱠᱤ, ᱟᱠ ᱩ ᱠᱩ, ᱟᱠ ᱤᱨ ᱤ ᱠᱨᱤ, ᱟᱠ ᱮ ᱠᱮ, ᱟᱠ ᱚ ᱳᱭ ᱠᱳᱭ, ᱟᱠ ᱚ ᱠᱚ᱾ ᱤᱝᱞᱤᱥ ᱛᱮ ᱮᱢ ᱦᱩᱭᱱᱟ᱾ ᱟᱡ ᱚ ᱡᱚ, ᱟᱡ ᱟ ᱡᱟ, ᱟᱡ ᱤ ᱡᱤ, ᱟᱡ ᱩ ᱡᱩ, ᱟᱡ ᱤᱨ ᱤ ᱡᱨᱤ, ᱟᱡ ᱮ ᱡᱮ, ᱟᱡ ᱚ ᱳᱭ ᱡᱳᱭ, ᱟᱡ ᱚ ᱡᱚ᱾ ᱥᱟᱶᱛᱮ ᱤᱝᱞᱤᱥ ᱛᱮᱦᱚᱸ ᱮᱢ ᱦᱩᱭᱱᱟ᱾ ᱱᱤᱛᱚᱜ ᱟᱨᱦᱚᱸ ᱵᱚᱱ ᱧᱮᱞᱟ᱾ ᱟᱢ ᱚ ᱢᱚ, ᱟᱢ ᱟ ᱢᱟ, ᱟᱢ ᱤ ᱢᱤ, ᱟᱢ ᱩ ᱢᱩ, ᱟᱢ ᱤᱨ ᱤ ᱢᱨᱤ, ᱟᱢ ᱮ ᱢᱮ, ᱟᱢ ᱚ ᱳᱭ ᱢᱳᱭ, ᱟᱢ ᱚ ᱢᱚ᱾ ᱱᱤᱛᱚᱜ ᱟᱨᱦᱚᱸ ᱵᱚᱱ ᱧᱮᱞᱟ᱾ ᱤᱥ ᱚ ᱥᱚ, ᱤᱥ ᱟ ᱥᱟ, ᱤᱥ ᱤ ᱥᱤ, ᱤᱥ ᱩ ᱥᱩ, ᱤᱥ ᱤᱨ ᱤ ᱥᱨᱤ, ᱤᱥ ᱮ ᱥᱮ, ᱤᱥ ᱚ ᱳᱭ ᱥᱳᱭ, ᱤᱥ ᱚ ᱥᱚ᱾ ᱥᱟᱶᱛᱮ ᱤᱝᱞᱤᱥ ᱛᱮᱦᱚᱸ ᱮᱢ ᱦᱩᱭᱱᱟ᱾ ᱱᱤᱛᱚᱜ ᱟᱨᱦᱚᱸ ᱵᱚᱱ ᱧᱮᱞᱟ᱾ ᱤᱦ ᱚ ᱦᱚ, ᱤᱦ ᱟ ᱦᱟ, ᱤᱦ ᱤ ᱦᱤ, ᱤᱦ ᱩ ᱦᱩ, ᱤᱦ ᱤᱨ ᱤ ᱦᱨᱤ, ᱤᱦ ᱮ ᱦᱮ, ᱤᱦ ᱚ ᱳᱭ ᱦᱳᱭ, ᱤᱦ ᱚ ᱦᱚ᱾ ᱤᱝᱞᱤᱥ ᱛᱮᱦᱚᱸ ᱮᱢ ᱦᱩᱭᱱᱟ᱾ ᱱᱤᱛᱚᱜ ᱟᱨᱦᱚᱸ ᱵᱚᱱ ᱧᱮᱞᱟ᱾ ᱤᱧ ᱚ ᱧᱚ, ᱤᱧ ᱟ ᱧᱟ, ᱤᱧ ᱤ ᱧᱤ, ᱤᱧ ᱩ ᱧᱩ, ᱤᱧ ᱤᱨ ᱤ ᱧᱨᱤ, ᱤᱧ ᱮ ᱧᱮ, ᱤᱧ ᱚ ᱳᱭ ᱧᱳᱭ, ᱤᱧ ᱚ ᱧᱚ᱾ ᱤᱝᱞᱤᱥ ᱛᱮᱦᱚᱸ ᱮᱢ ᱦᱩᱭᱱᱟ᱾ ᱤᱨ ᱚ ᱨᱚ, ᱤᱨ ᱟ ᱨᱟ, ᱤᱨ ᱤ ᱨᱤ, ᱤᱨ ᱩ ᱨᱩ, ᱤᱨ ᱤ ᱨᱤ, ᱤᱨ ᱮ ᱨᱮ, ᱤᱨ ᱚ ᱳᱭ ᱨᱳᱭ, ᱤᱨ ᱚ ᱨᱚ᱾ ᱥᱟᱶᱛᱮ ᱤᱝᱞᱤᱥ ᱛᱮᱦᱚᱸ ᱮᱢ ᱦᱩᱭᱱᱟ᱾ ᱱᱤᱛᱚᱜ ᱟᱨᱦᱚᱸ ᱵᱚᱱ ᱧᱮᱞᱟ᱾ ᱩᱡ ᱚ ᱪᱚ, ᱩᱡ ᱟ ᱪᱟ, ᱩᱡ ᱤ ᱪᱤ, ᱩᱡ ᱩ ᱪᱩ, ᱩᱡ ᱤᱨ ᱤ ᱪᱨᱤ, ᱩᱡ ᱮ ᱪᱮ, ᱩᱡ ᱚ ᱳᱭ ᱪᱳᱭ, ᱩᱡ ᱚ ᱪᱚ᱾ ᱥᱟᱶᱛᱮ ᱤᱝᱞᱤᱥ ᱛᱮ ᱮᱢ ᱦᱩᱭᱱᱟ᱾ ᱱᱤᱛᱚᱜ ᱟᱨᱦᱚᱸ ᱵᱚᱱ ᱧᱮᱞᱟ᱾ ᱩᱫ ᱚ ᱫᱚ, ᱩᱫ ᱟ ᱫᱟ, ᱩᱫ ᱤ ᱫᱤ, ᱩᱫ ᱩ ᱫᱩ, ᱩᱫ ᱤᱨ ᱤ ᱫᱨᱤ, ᱩᱫ ᱮ ᱫᱮ, ᱩᱫ ᱚ ᱳᱭ ᱫᱳᱭ, ᱩᱫ ᱚ ᱫᱚ᱾ ᱥᱟᱶᱛᱮ ᱤᱝᱞᱤᱥ ᱛᱮᱦᱚᱸ ᱮᱢ ᱦᱩᱭᱱᱟ᱾ ᱱᱤᱛᱚᱜ ᱟᱨᱦᱚᱸ ᱵᱚᱱ ᱧᱮᱞᱟ᱾ ᱩᱲ ᱚ ᱰᱚ, ᱩᱲ ᱟ ᱰᱟ, ᱩᱲ ᱤ ᱰᱤ, ᱩᱲ ᱩ ᱰᱩ, ᱩᱲ ᱤᱨ ᱤ ᱰᱨᱤ, ᱩᱲ ᱮ ᱰᱮ, ᱩᱲ ᱳᱭ ᱰᱳᱭ, ᱩᱲ ᱚ ᱰᱚ᱾ ᱥᱟᱶᱛᱮ ᱤᱝᱞᱤᱥ ᱛᱮᱦᱚᱸ ᱮᱢ ᱦᱩᱭᱱᱟ᱾ ᱱᱤᱛᱚᱜ ᱟᱨᱦᱚᱸ ᱵᱚᱱ ᱧᱮᱞᱟ᱾ ᱩᱭ ᱚ ᱭᱚ, ᱩᱭ ᱟ ᱭᱟ, ᱩᱭ ᱤ ᱭᱤ, ᱩᱭ ᱩ ᱭᱩ, ᱩᱭ ᱤᱨ ᱤ ᱨᱤ, ᱩᱭ ᱮ ᱭᱮ, ᱩᱭ ᱳᱭ ᱭᱳᱭ, ᱩᱭ ᱚ ᱭᱚ᱾ ᱰᱟᱠ ᱠᱟᱹᱴᱤᱡ ᱵᱟᱝ ᱯᱩᱥᱴᱟᱹᱜ ᱠᱟᱱᱟ, ᱥᱟᱱᱟᱢ ᱠᱚᱜᱮ ᱴᱷᱤᱠ ᱢᱚᱛᱚ ᱵᱚ ᱰᱟᱠ ᱛᱟᱵᱚᱱᱟ᱾ ᱱᱤᱛᱚᱜ ᱟᱨᱦᱚᱸ ᱵᱚᱱ ᱧᱮᱞᱟ᱾ ᱮᱯ ᱚ ᱯᱚ, ᱮᱯ ᱟ ᱯᱟ, ᱮᱯ ᱤ ᱯᱤ, ᱮᱯ ᱩ ᱯᱩ, ᱮᱯ ᱤᱨ ᱤ ᱯᱨᱤ, ᱮᱯ ᱮ ᱯᱮ, ᱮᱯ ᱚ ᱳᱭ ᱯᱳᱭ, ᱮᱯ ᱚ ᱯᱚ᱾ ᱥᱟᱶᱛᱮ ᱤᱝᱞᱤᱥ ᱛᱮᱦᱚᱸ ᱮᱢ ᱦᱩᱭᱱᱟ᱾ ᱱᱤᱛᱚᱜ ᱟᱨᱦᱚᱸ ᱵᱚᱱ ᱧᱮᱞᱟ᱾ ᱮᱴ ᱚ ᱰᱚ, ᱮᱴ ᱟ ᱰᱟ, ᱮᱴ ᱤ ᱰᱤ, ᱮᱴ ᱩ ᱰᱩ, ᱮᱴ ᱤᱨ ᱤ ᱰᱨᱤ, ᱮᱴ ᱮ ᱰᱮ, ᱮᱴ ᱚ ᱳᱭ ᱰᱳᱭ, ᱮᱴ ᱚ ᱰᱚ᱾ ᱥᱟᱶᱛᱮ ᱤᱝᱞᱤᱥ ᱛᱮᱦᱚᱸ ᱮᱢ ᱦᱩᱭᱱᱟ᱾ ᱱᱤᱛᱚᱜ ᱟᱨᱦᱚᱸ ᱵᱚᱱ ᱧᱮᱞᱟ᱾ ᱮᱱ ᱚ ᱱᱚ, ᱮᱱ ᱟ ᱱᱟ, ᱮᱱ ᱤ ᱱᱤ, ᱮᱱ ᱩ ᱱᱩ, ᱮᱱ ᱤᱨ ᱤ ᱱᱨᱤ, ᱮᱱ ᱮ ᱱᱮ, ᱮᱱ ᱚ ᱳᱭ ᱱᱳᱭ, ᱮᱱ ᱚ ᱱᱚ᱾ ᱥᱟᱶᱛᱮ ᱤᱝᱞᱤᱥ ᱛᱮᱦᱚᱸ ᱮᱢ ᱦᱩᱭᱱᱟ᱾ ᱥᱟᱱᱟᱢ ᱠᱚᱜᱮ ᱰᱟᱠ ᱠᱟᱹᱴᱤᱡ ᱩᱪᱪᱟᱨᱚᱱ ᱥᱟᱺᱦᱤᱡ ᱵᱚᱱ ᱰᱟᱜᱟ᱾ ᱱᱤᱛᱚᱜ ᱟᱨᱚ ᱵᱚᱱ ᱧᱮᱞᱟ᱾ ᱮᱲ ᱚ ᱰᱚ, ᱮᱲ ᱟ ᱰᱟ, ᱮᱲ ᱤ ᱰᱤ, ᱮᱲ ᱩ ᱰᱩ, ᱮᱲ ᱤᱨ ᱤ ᱰᱨᱤ, ᱮᱲ ᱮ ᱰᱮ, ᱮᱲ ᱚ ᱳᱭ ᱰᱳᱭ, ᱮᱲ ᱚ ᱰᱚ᱾ ᱤᱝᱞᱤᱥ ᱛᱮ ᱮᱢ ᱦᱩᱭᱱᱟ᱾ ᱛᱚ ᱥᱟᱱᱟᱢ ᱠᱚᱜᱮ ᱴᱷᱤᱠ ᱢᱚᱛᱚ ᱯᱮ ᱰᱟᱜᱟ᱾ ᱱᱤᱛᱚᱜ ᱟᱨᱚ ᱵᱚᱱ ᱧᱮᱞᱟ᱾ ᱚᱴ ᱚ ᱴᱚ, ᱚᱴ ᱟ ᱴᱟ, ᱚᱴ ᱤ ᱴᱤ, ᱚᱴ ᱩ ᱴᱩ, ᱚᱴ ᱤᱨ ᱤ ᱴᱨᱤ, ᱚᱴ ᱮ ᱴᱮ, ᱚᱴ ᱚ ᱳᱭ ᱴᱳᱭ, ᱚᱴ ᱚ ᱴᱚ᱾ ᱥᱟᱶᱛᱮ ᱤᱝᱞᱤᱥ ᱛᱮᱦᱚᱸ ᱮᱢ ᱦᱩᱭᱱᱟ᱾ ᱱᱤᱛᱚᱜ ᱟᱨᱚ ᱵᱚᱱ ᱧᱮᱞᱟ᱾ ᱚᱯ ᱚ ᱵᱚ, ᱚᱯ ᱟ ᱵᱟ, ᱚᱯ ᱤ ᱵᱤ, ᱚᱯ ᱩ ᱵᱩ, ᱚᱯ ᱤᱨ ᱤ ᱵᱨᱤ, ᱚᱯ ᱮ ᱵᱮ, ᱚᱯ ᱚ ᱳᱭ ᱵᱳᱭ, ᱚᱯ ᱚ ᱵᱚ᱾ ᱛᱚ ᱥᱟᱶᱛᱮ ᱤᱝᱞᱤᱥ ᱛᱮ ᱮᱢ ᱦᱩᱭᱱᱟ᱾ ᱱᱤᱛᱚᱜ ᱟᱨᱦᱚᱸ ᱵᱚᱱ ᱧᱮᱞᱟ᱾ ᱱᱤᱛᱚᱜ ᱫᱚᱵᱚᱱ ᱧᱮᱞᱟ ᱡᱮ ᱚᱦ ᱞᱟᱜᱟᱣ ᱠᱟᱛᱮᱫ ᱜᱟᱵᱟᱱ᱾ ᱱᱚᱣᱟ ᱠᱚ ᱟᱹᱲᱟᱹ ᱥᱟᱶ ᱚᱦ ᱞᱟᱜᱟᱣ ᱠᱟᱛᱮᱫ ᱜᱟᱵᱟᱱ ᱠᱚ᱾ ᱛᱚ ᱱᱤᱛᱚᱜ ᱵᱚᱱ ᱧᱮᱞ ᱞᱮᱜᱮ, ᱰᱟᱜᱟᱵᱚᱱ ᱱᱚᱝᱠᱟ᱾ ᱚᱛ ᱚᱦ ᱚᱛᱷᱚ, ᱚᱛ ᱚᱦ ᱟᱛᱷᱟ, ᱚᱛ ᱚᱦ ᱤᱛᱷᱤ, ᱚᱛ ᱚᱦ ᱩᱛᱷᱩ, ᱚᱛ ᱚᱦ ᱤᱨ ᱤᱛᱷᱨᱤ, ᱚᱛ ᱚᱦ ᱮᱛᱷᱮ, ᱚᱛ ᱚᱦ ᱚ ᱚᱭᱛᱷᱚᱭ, ᱚᱛ ᱚᱦ ᱚᱛᱷᱚ᱾ ᱱᱚᱣᱟ ᱫᱚ ᱢᱟᱱᱮ ᱛᱷᱚᱭᱟ ᱠᱟᱛᱷᱟ, ᱛᱷᱚᱭ ᱥᱤ ᱛᱷᱤ, ᱛᱷᱚᱭ ᱥᱩ ᱛᱷᱩ, ᱛᱷᱚᱭ ᱨᱤ ᱛᱷᱨᱤ, ᱛᱷᱚᱭ ᱠᱟᱛᱷᱮ, ᱛᱷᱚᱭ ᱠᱟᱛᱷᱩ, ᱛᱷᱚ ᱠᱟᱛᱷᱚ, ᱱᱚᱜᱼᱚ ᱱᱚᱝᱠᱟ ᱵᱟᱝᱞᱟ ᱛᱮᱠᱚ ᱫᱟᱜ ᱫᱚ ᱚᱱᱟ ᱠᱟᱱᱟ᱾ ᱱᱤᱛᱚᱜ ᱫᱚ ᱦᱟᱸᱜ ᱵᱟᱱᱟᱢ ᱫᱚ ᱦᱟᱸᱜ ᱵᱟᱹᱧ ᱵᱟᱱᱟᱢᱮᱫ ᱛᱟᱵᱚᱱᱟ, ᱛᱚ ᱢᱤᱫ ᱫᱷᱟᱨᱮ ᱰᱟᱠ ᱠᱟᱛᱮ ᱜᱤᱧ ᱤᱫᱤᱭᱮᱫ ᱛᱟᱵᱚᱱᱟ᱾ ᱜᱷᱚ, ᱜᱷᱟ, ᱜᱷᱤ, ᱜᱷᱩ, ᱜᱷᱨᱤ, ᱜᱷᱮ, ᱜᱷᱩᱭ, ᱜᱷᱚ᱾ ᱟᱨᱦᱚᱸ ᱵᱚᱱ ᱧᱮᱞᱟ ᱱᱤᱛᱚᱜ᱾ ᱱᱚᱣᱟ ᱫᱚ ᱦᱟᱸᱜ ᱜᱟᱵᱟᱱ ᱠᱟᱛᱮ ᱫᱟᱜᱽ ᱞᱮᱠᱷᱟᱱ ᱫᱚ ᱫᱟᱜᱚᱜᱼᱟ, ᱠᱤᱱᱛᱩ ᱱᱚᱣᱟ ᱫᱚ ᱢᱤᱫ ᱫᱷᱟᱨᱮ ᱫᱟᱜᱽ ᱜᱤᱧ ᱫᱟᱜᱮᱜᱼᱟ᱾ ᱠᱷᱚ, ᱠᱷᱟ, ᱠᱷᱤ, ᱠᱷᱩ, ᱠᱷᱨᱤ, ᱠᱷᱮ, ᱠᱷᱳᱭ, ᱠᱷᱚ᱾ ᱱᱤᱛᱚᱜ ᱟᱨᱚ ᱵᱚᱱ ᱧᱮᱞᱟ ᱥᱮ ᱵᱚᱱ ᱫᱟᱜᱟ᱾ ᱡᱷᱚ, ᱡᱷᱟ, ᱡᱷᱤ, ᱡᱷᱩ, ᱡᱷᱨᱤ, ᱡᱷᱮ, ᱡᱷᱳᱭ, ᱡᱷᱚ᱾ ᱱᱚᱣᱟ ᱫᱚ ᱵᱟᱝᱞᱟ ᱛᱮᱦᱚᱸ ᱡᱟᱦᱟᱸ ᱠᱚ ᱢᱮᱛᱟᱜᱼᱟ ᱵᱩᱨᱜᱤ ᱡᱚ ᱯᱚᱨᱮ, ᱵᱩᱨᱜᱤ ᱡᱚ ᱡᱷᱚ ᱡᱟᱦᱟᱸ ᱠᱚ ᱢᱮᱛᱟᱜᱼᱟ᱾ ᱱᱚᱣᱟ ᱫᱚ ᱦᱟᱸᱜ ᱪᱚ ᱯᱚᱨᱮ ᱪᱷᱚ ᱡᱟᱦᱟᱸ ᱠᱟᱱᱟ, ᱚᱱᱟ ᱱᱤᱛᱚᱜ ᱵᱚᱱ ᱫᱟᱜᱽ ᱞᱮᱜᱮ᱾ ᱪᱷᱚ, ᱪᱷᱟ, ᱪᱷᱤ, ᱪᱷᱩ, ᱪᱷᱨᱤ, ᱪᱷᱮ, ᱪᱷᱳᱭ, ᱪᱷᱚ᱾ ᱱᱚᱣᱟ ᱫᱚ ᱦᱟᱸᱜ ᱵᱟᱝᱞᱟ ᱛᱮ ᱡᱟᱦᱟᱸ ᱢᱮᱱᱟᱜ ᱟᱠᱟᱫ ᱫᱚ, ᱛᱟᱨᱯᱚᱨ ᱫᱷᱚ ᱡᱟᱦᱟᱸ ᱢᱮᱱᱟᱜ ᱟᱠᱟᱫ, ᱚᱱᱟ ᱠᱟᱱᱟ᱾ ᱚᱱᱟᱜᱮ ᱱᱤᱛᱚᱜ ᱫᱚᱵᱚᱱ ᱰᱟᱠ ᱞᱮᱜᱮ᱾ ᱫᱷᱚ, ᱫᱷᱟ, ᱫᱷᱤ, ᱫᱷᱩ, ᱫᱷᱨᱤ, ᱫᱷᱮ, ᱫᱷᱳᱭ, ᱫᱷᱚ᱾ ᱱᱤᱛᱚᱜ ᱟᱨᱚ ᱵᱚᱱ ᱧᱮᱞᱟ᱾ ᱱᱚᱣᱟ ᱯᱚ ᱯᱚᱨᱮ ᱡᱟᱦᱟᱸ ᱢᱮᱱᱟᱜ ᱟᱠᱟᱫ ᱯᱷᱚ, ᱚᱱᱟ ᱜᱮ ᱦᱟᱸᱜ ᱱᱚᱣᱟ ᱫᱚ ᱦᱩᱭᱩᱜ ᱠᱟᱱᱟ᱾ ᱛᱚ ᱱᱤᱛᱚᱜ ᱵᱚᱱ ᱰᱟᱠᱟ᱾ ᱯᱷᱚ, ᱯᱷᱟ, ᱯᱷᱤ, ᱯᱷᱩ, ᱯᱷᱨᱤ, ᱯᱷᱮ, ᱯᱷᱳᱭ, ᱯᱷᱚ᱾ ᱱᱤᱛᱚᱜ ᱟᱨᱦᱚᱸ ᱵᱚᱱ ᱧᱮᱞᱟ, ᱱᱚᱣᱟ ᱫᱚ ᱦᱟᱸᱜ ᱱᱚᱝᱠᱟ ᱦᱩᱭᱩᱜᱼᱟ᱾ ᱰᱷᱚ, ᱰᱷᱟ, ᱰᱷᱤ, ᱰᱷᱩ, ᱰᱷᱨᱤ, ᱰᱷᱮ, ᱰᱷᱟᱹᱭ, ᱰᱷᱚ᱾ ᱱᱤᱛᱚᱜ ᱟᱨᱚ ᱵᱚᱱ ᱧᱮᱞᱟ ᱥᱮᱵᱚᱱ ᱰᱟᱜᱟ᱾ ᱴᱚ ᱯᱚᱨᱮ ᱡᱟᱦᱟᱸ ᱢᱮᱱᱟᱜ ᱟᱠᱟᱫ ᱫᱚ ᱴᱷᱚ, ᱚᱱᱟᱜᱮ ᱦᱩᱭᱩᱜ ᱠᱟᱱᱟ ᱱᱚᱣᱟ ᱫᱚ ᱦᱟᱸᱜ᱾ ᱱᱤᱛᱚᱜ ᱵᱚᱱ ᱰᱟᱜᱟ᱾ ᱴᱷᱚ, ᱴᱷᱟ, ᱴᱷᱤ, ᱴᱷᱩ, ᱴᱷᱨᱤ, ᱴᱷᱮ, ᱴᱷᱳᱭ, ᱴᱷᱚ᱾ ᱱᱤᱛᱚᱜ ᱟᱨᱚ ᱵᱚᱱ ᱧᱮᱞᱟ ᱵᱷᱚ, ᱵᱷᱟ, ᱵᱷᱤ, ᱵᱷᱩ, ᱵᱷᱨᱤ, ᱵᱷᱮ, ᱵᱷᱳᱭ, ᱵᱷᱚ᱾ ᱱᱚᱣᱟ ᱫᱚ ᱦᱟᱸᱜ ᱵᱚ ᱯᱚᱨᱮ ᱵᱷᱚ ᱡᱟᱦᱟᱸ ᱢᱮᱱᱟᱜ ᱟᱠᱟᱫ, ᱚᱱᱟ ᱠᱟᱱᱟ᱾